ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱜᱩᱨ ᱢᱟᱦᱟ ᱢᱟᱱᱟᱣ ᱡᱷᱟᱲᱜᱨᱟᱢ ᱨᱮ᱾ ᱦᱮᱯᱮᱨᱟᱣ ᱥᱮ ᱠᱚᱢᱯᱤᱴᱤᱥᱚᱱ ᱞᱮᱠᱟᱛᱮ ᱯᱟᱲᱦᱟᱣ ᱵᱷᱟᱜᱮ ᱵᱩᱡᱷᱟᱹᱣᱜᱼᱟ, ᱞᱟᱹᱭ ᱠᱮᱫᱟᱭ ᱢᱮᱫᱽᱱᱤᱯᱩᱨ ᱠᱚᱞᱮᱡᱤᱭᱮᱴ ᱵᱤᱨᱫᱟᱹᱜᱟᱲ ᱨᱤᱱᱤᱡ ᱢᱤᱫ ᱯᱟᱹᱴᱷᱩᱣᱟᱹ᱾ ᱟᱹᱫᱤᱵᱟᱹᱥᱤ ᱢᱤᱱᱟ ᱵᱟᱱᱰᱟ ᱟᱨ ᱯᱟᱵᱽᱱᱟ ᱥᱤᱱᱫᱷᱩ ᱥᱤᱵᱤᱞ ᱥᱟᱨᱡᱮᱱᱟᱜ ᱜᱚᱲᱚ ᱥᱚᱯᱚᱦᱚᱫ ᱛᱮ ᱨᱟᱸᱪᱤ ᱨᱤᱢᱥ ᱦᱟᱥᱯᱟᱛᱟᱞ ᱨᱮ ᱨᱟᱱ ᱢᱩᱨᱜᱟᱹᱱ ᱞᱟᱹᱜᱤᱫ ᱵᱮᱵᱚᱥᱛᱷᱟ ᱦᱩᱭ ᱮᱱᱟ᱾ ᱯᱟᱨᱚᱢᱮᱱ 16 ᱰᱤᱥᱮᱢᱵᱚᱨ 2021 ᱵᱨᱤᱦᱚᱥᱯᱚᱛᱤᱵᱟᱨ ᱦᱤᱞᱳᱜ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱜᱩᱨᱩ ᱢᱟᱦᱟ ᱡᱚᱛᱷᱟᱛ ᱢᱟᱹᱱ ᱥᱟᱞᱟᱜ ᱠᱚ ᱢᱟᱱᱟᱣ ᱠᱮᱫᱟ ᱡᱷᱟᱲᱜᱨᱟᱢ ᱨᱮ᱾ ᱠᱚᱵᱤᱜᱩᱨᱩᱣᱟᱜ ᱡᱟᱱᱟᱢ ᱵᱷᱤᱴᱟᱹ ᱠᱟᱢᱟᱨᱵᱟᱱᱫᱤ ᱟᱛᱳ ᱨᱮ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱟᱱ ᱠᱚᱢᱤᱴᱤᱭᱟᱜ ᱩᱫᱽᱜᱟᱹᱣ ᱛᱮ ᱜᱩᱨᱩ ᱢᱟᱦᱟ ᱠᱚ ᱢᱟᱱᱟᱣ ᱠᱮᱫᱟ᱾ ᱥᱟᱶᱛᱮ ᱯᱚᱥᱪᱤᱢ ᱵᱚᱝᱜᱚ ᱨᱤᱱᱤᱡ ᱢᱩᱠᱷᱭᱚᱢᱚᱱᱛᱨᱤ ᱢᱚᱢᱚᱛᱟ ᱵᱮᱱᱟᱨᱡᱤᱭᱟᱜ ᱩᱫᱽᱜᱟᱹᱣ ᱛᱮ ᱡᱷᱟᱲᱜᱨᱟᱢ ᱨᱮ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱵᱮᱱᱟᱣ ᱟᱠᱟᱱᱟ, ᱚᱱᱟ ᱨᱮᱱᱟᱜ ᱠᱞᱟᱥ ᱨᱟᱡᱽ ᱠᱚᱞᱮᱡᱽ ᱜᱟᱨᱞ ᱠᱮᱢᱯᱟᱥ ᱨᱮ ᱪᱟᱹᱞᱩ ᱟᱠᱟᱱᱟ ᱟᱨ ᱚᱱᱟ ᱠᱮᱢᱯᱟᱥ ᱨᱮᱜᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱜᱩᱨᱩ ᱢᱟᱦᱟ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ ᱥᱟᱶᱛᱮ ᱤᱭᱩᱱᱤᱵᱷᱟᱨᱥᱤᱴᱤ ᱡᱚᱛᱷᱟᱛ ᱢᱟᱹᱱ ᱥᱟᱞᱟᱜ ᱠᱚ ᱢᱟᱱᱟᱣ ᱠᱮᱫᱟ᱾ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱪᱤᱛᱟᱹᱨ ᱟᱨ ᱠᱚᱵᱤᱭᱟᱜ ᱦᱚᱲᱢᱚ ᱨᱟᱠᱷᱟ ᱫᱚᱦᱚ ᱡᱟᱭᱜᱟ ᱨᱮ ᱵᱟᱦᱟ ᱢᱟᱞᱟ ᱟᱨ ᱢᱟᱹᱱ ᱮᱢ ᱠᱟᱛᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱜᱩᱨᱩ ᱢᱟᱦᱟ ᱢᱟᱱᱟᱣ ᱠᱮᱫᱟ ᱠᱚ᱾ ᱥᱤᱞᱫᱟᱹ ᱢᱩᱞᱩᱠ ᱨᱮᱱᱟᱜ ᱠᱟᱢᱟᱨᱵᱟᱱᱫᱤ ᱟᱛᱳ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱟᱱ ᱠᱚᱢᱤᱴᱤ ᱯᱟᱦᱴᱟ ᱠᱷᱚᱱ ᱜᱩᱨᱩ ᱢᱟᱦᱟ ᱢᱟᱱᱟᱣ ᱟᱠᱷᱲᱟ ᱨᱮ ᱥᱮᱴᱮᱨ ᱮ ᱛᱟᱦᱮᱸ ᱠᱟᱱᱟ ᱩᱭᱦᱟᱹᱨ ᱵᱟᱛᱟᱱ ᱠᱚᱢᱤᱴᱤ ᱨᱤᱱᱤᱡ ᱥᱩᱛᱨᱮᱛ ᱥᱚᱧᱡᱚᱭ ᱦᱟᱸᱥᱫᱟ, ᱯᱟᱨᱥᱮᱛ ᱥᱭᱟᱢᱪᱚᱨᱚᱱ ᱢᱩᱨᱢᱩ, ᱥᱚᱦᱮᱫ ᱛᱟᱯᱚᱥ ᱥᱚᱨᱮᱱ ᱥᱟᱶᱛᱮ ᱥᱟᱹᱫᱷᱩ ᱨᱟᱢᱪᱟᱸᱫᱽ ᱢᱩᱨᱢᱩ ᱤᱫᱤ ᱠᱟᱛᱮ ᱨᱤᱥᱟᱨᱪ ᱛᱟᱞᱟᱛᱮ ᱰᱚᱠᱴᱚᱨᱮᱴ ᱰᱤᱜᱽᱨᱤ ᱧᱟᱢ ᱟᱠᱟᱫ ᱰᱚᱠᱴᱚᱨ ᱥᱚᱪᱤᱱ ᱢᱟᱱᱰᱤ ᱦᱚᱸ ᱥᱮᱴᱮᱨ ᱮ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨ ᱨᱮ ᱫᱤᱞᱤᱯ ᱢᱟᱱᱰᱤ᱾ ᱯᱚᱥᱪᱤᱢ ᱢᱮᱫᱽᱱᱤᱯᱩᱨ ᱡᱮᱞᱟ ᱨᱤᱱᱤᱡ ᱟᱞᱮᱭᱤᱡ ᱥᱟᱨᱥᱟᱹᱜᱩᱱ ᱴᱤᱵᱷᱤ ᱢᱮᱫᱽᱱᱤᱯᱩᱨ ᱡᱮᱞᱟ ᱠᱷᱚᱵᱚᱨᱤᱭᱟᱹ ᱢᱮᱫᱽᱱᱤᱯᱩᱨ ᱡᱮᱞᱟ ᱥᱟᱦᱟᱨ ᱱᱟᱜᱟᱨ ᱨᱮ ᱢᱮᱱᱟᱜ ᱵᱤᱫᱽᱫᱟᱥᱟᱜᱚᱨ ᱥᱢᱨᱤᱛᱤ ᱢᱚᱱᱫᱤᱨ ᱦᱚᱞ ᱚᱲᱟᱜ ᱨᱮ ᱦᱩᱭ ᱞᱮᱱ ᱢᱤᱫ ᱟᱠᱷᱲᱟ ᱨᱮ ᱥᱮᱱ ᱠᱟᱛᱮ ᱢᱮᱫᱽᱱᱤᱯᱩᱨ ᱠᱚᱞᱮᱡᱤᱭᱮᱴ ᱵᱤᱨᱫᱟᱹᱜᱟᱲ ᱨᱮᱠᱤᱱ ᱚᱞ ᱯᱟᱲᱦᱟᱜ ᱠᱟᱱ ᱵᱟᱨᱭᱟ ᱥᱟᱱᱛᱟᱲ ᱯᱟᱹᱴᱷᱩᱣᱟᱹ ᱵᱟᱹᱵᱩ ᱛᱟᱹᱠᱤᱱ ᱥᱟᱞᱟᱜ ᱮ ᱧᱟᱯᱟᱢ ᱞᱮᱱᱟ᱾ ᱢᱤᱫ ᱦᱚᱲ ᱫᱚ 9 ᱪᱟᱱᱟᱪ ᱨᱮᱭ ᱯᱟᱲᱦᱟᱜ ᱠᱟᱱᱟ ᱟᱨ ᱢᱤᱫ ᱦᱚᱲ ᱫᱚ 11 ᱪᱟᱱᱟᱪ ᱨᱮᱭ ᱯᱟᱲᱦᱟᱜ ᱠᱟᱱᱟ᱾ ᱵᱟᱱᱟ ᱦᱚᱲ ᱜᱮ ᱵᱤᱨᱫᱟᱹᱜᱟᱲ ᱨᱮᱱᱟᱜ ᱦᱳᱥᱴᱮᱞ ᱨᱮᱠᱤᱱ ᱛᱟᱦᱮᱱᱟ᱾ ᱩᱱᱠᱤᱱᱟᱜ ᱢᱚᱪᱟ ᱠᱷᱚᱱ ᱜᱮ ᱵᱟᱰᱟᱭᱮᱱᱟ ᱵᱟᱝᱢᱟ ᱦᱳᱥᱴᱮᱞ ᱨᱮ ᱛᱟᱦᱮᱱ ᱞᱟᱹᱜᱤᱫ ᱪᱟᱸᱫᱚ ᱯᱤᱪᱷᱤ 2000 ᱴᱟᱠᱟ ᱠᱟᱛᱮ ᱮᱢᱚᱜ ᱦᱩᱭᱩᱜᱼᱟ᱾ ᱟᱛᱳ ᱫᱤᱥᱚᱢ ᱠᱚᱨᱮᱱᱟᱜ ᱵᱤᱨᱫᱟᱹᱜᱟᱲ ᱠᱚᱨᱮ ᱠᱷᱚᱱ ᱫᱚ ᱵᱟᱝᱢᱟ ᱠᱚᱞᱮᱡᱤᱭᱮᱴ ᱵᱤᱨᱫᱟᱹᱜᱟᱲ ᱨᱮᱫᱚ ᱵᱷᱟᱜᱮ ᱧᱚᱜ ᱚᱞ ᱯᱟᱲᱦᱟᱣ ᱠᱚ ᱪᱮᱫ ᱟᱠᱚᱣᱟ᱾ ᱵᱟᱹᱲᱛᱤ ᱧᱚᱜ ᱚᱠᱛᱚ ᱮᱢ ᱠᱟᱛᱮ ᱢᱟᱪᱮᱫ ᱠᱚᱠᱚ ᱵᱩᱡᱷᱟᱹᱣ ᱟᱹᱱᱤᱡᱼᱟ ᱟᱨ ᱡᱚᱛᱚᱢᱟᱜ ᱥᱟᱵᱡᱮᱠᱴ ᱥᱟᱛᱟᱢ ᱠᱚᱠᱚ ᱚᱞ ᱦᱚᱪᱚ ᱟᱹᱱᱤᱡᱼᱟ᱾ ᱮᱴᱟᱜ ᱵᱤᱫᱟᱹᱭᱜᱟᱲ ᱦᱳᱥᱴᱮᱞ ᱠᱚᱨᱮᱱᱟᱜ ᱟᱹᱨᱤ ᱠᱷᱚᱱ ᱱᱚᱰᱮᱱᱟᱜ ᱟᱹᱨᱤ ᱠᱚᱦᱚᱸ ᱵᱷᱟᱹᱜᱤᱭᱟ᱾ ᱦᱳᱥᱴᱮᱞ ᱨᱮᱱᱟᱜ ᱡᱚᱢ ᱧᱩ ᱠᱚᱦᱚᱸ ᱱᱟᱯᱟᱭ ᱟᱹᱱᱤᱡᱼᱟ᱾ ᱢᱤᱫ ᱵᱮᱲᱟ ᱱᱤᱨᱟᱢᱤᱥ ᱠᱷᱟᱱ ᱟᱨ ᱢᱤᱫ ᱵᱮᱲᱟ ᱫᱚ ᱟᱢᱤᱥ ᱡᱚᱢ ᱠᱚ ᱮᱢᱚᱜᱼᱟ᱾ ᱦᱳᱥᱴᱮᱞ ᱨᱮ ᱛᱟᱦᱮᱱ ᱞᱟᱹᱜᱤᱫ ᱪᱮᱫ ᱟᱱᱟᱴ ᱮᱴᱠᱮᱴᱚᱬᱮ ᱦᱚᱸ ᱵᱟᱹᱱᱩᱜᱼᱟ᱾ ᱩᱱᱠᱤᱱ ᱵᱟᱨ ᱦᱚᱲ ᱥᱟᱱᱛᱟᱲ ᱯᱟᱹᱴᱷᱩᱣᱟᱹ ᱠᱤᱱ ᱢᱩᱫᱽᱨᱮ ᱢᱤᱫ ᱦᱚᱲᱟᱜ ᱢᱚᱪᱟ ᱠᱷᱚᱱ ᱵᱟᱰᱟᱭᱮᱱᱟ ᱵᱟᱝᱢᱟ ᱮᱴᱟᱜ ᱯᱟᱹᱴᱷᱩᱣᱟᱹ ᱜᱤᱫᱽᱨᱟᱹ ᱠᱚ ᱥᱟᱞᱟᱜ ᱠᱚᱢᱯᱤᱴᱤᱥᱚᱱ ᱞᱮᱠᱟᱛᱮ ᱯᱟᱲᱦᱟᱣ ᱵᱷᱟᱹᱜᱤ ᱵᱩᱡᱷᱟᱹᱜᱼᱟ᱾ ᱱᱤᱛᱚᱜ ᱫᱚ ᱢᱮᱫᱤᱱᱤᱯᱩᱨ ᱠᱚᱞᱮᱡᱤᱭᱮᱴ ᱵᱤᱫᱟᱹᱭᱜᱟᱲ ᱨᱮᱠᱤᱱ ᱚᱞ ᱯᱟᱲᱦᱟᱜ ᱠᱟᱱ ᱥᱟᱱᱛᱟᱲ ᱯᱟᱹᱴᱷᱩᱣᱟᱹ ᱵᱟᱹᱵᱩ ᱛᱟᱹᱠᱤᱱᱟᱜ ᱢᱚᱪᱟ ᱠᱷᱚᱱ ᱜᱮᱵᱚᱱ ᱟᱸᱡᱚᱢ ᱜᱚᱫ ᱞᱮᱜᱮ ᱟᱨ ᱵᱚᱱ ᱧᱮᱞ ᱞᱮᱜᱮ ᱪᱮᱫ ᱠᱟᱛᱷᱟ ᱠᱚᱠᱤᱱ ᱞᱟᱹᱭ ᱟᱠᱟᱫ ᱵᱚᱱᱟ᱾ ᱯᱚᱥᱪᱤᱢ ᱢᱮᱫᱤᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱛᱮᱦᱮᱧ ᱫᱚ ᱯᱚᱥᱪᱤᱢ ᱢᱮᱫᱤᱱᱤᱯᱩᱨ ᱡᱮᱞᱟ ᱨᱮ ᱥᱮᱴᱮᱨ ᱦᱩᱭ ᱠᱟᱱᱟ᱾ ᱯᱚᱥᱪᱤᱢ ᱢᱮᱫᱤᱱᱤᱯᱩᱨ ᱡᱮᱞᱟ ᱥᱚᱦᱚᱨ ᱨᱮ ᱵᱤᱫᱽᱫᱟᱥᱟᱜᱚᱨ ᱦᱚᱞ ᱨᱮ ᱢᱤᱫᱴᱮᱱ ᱯᱨᱳᱜᱨᱟᱢ ᱦᱩᱭᱩᱜ ᱠᱟᱱ ᱛᱟᱦᱮᱸᱫ᱾ ᱱᱚᱣᱟ ᱯᱨᱳᱜᱨᱟᱢ ᱨᱮ ᱱᱚᱣᱟ ᱠᱚᱞᱮᱡᱤᱭᱮᱴ ᱥᱠᱩᱞ ᱨᱮᱱ ᱵᱟᱨᱭᱟ ᱯᱟᱹᱴᱷᱩᱣᱟᱹ ᱧᱟᱢ ᱦᱩᱭ ᱠᱟᱱᱟ᱾ ᱩᱱᱠᱤᱱ ᱥᱟᱶᱛᱮ ᱩᱱᱠᱩᱭᱤᱡ ᱢᱟᱪᱮᱫ ᱜᱚᱢᱠᱮ ᱦᱚᱸ ᱢᱮᱱᱟᱭᱟ᱾ ᱥᱟᱨ, ᱟᱯᱱᱟᱨ ᱱᱟᱢ ᱠᱤ? ᱥᱚᱱᱫᱤᱯ ᱵᱤᱥᱚᱭ᱾ ᱟᱨ ᱱᱩᱠᱤᱱ ᱵᱟᱨᱭᱟ ᱯᱟᱹᱴᱷᱩᱣᱟᱹ ᱢᱮᱱᱟᱜ ᱠᱤᱱᱟ, ᱱᱩᱠᱤᱱ ᱫᱚ ᱠᱚᱞᱮᱡᱤᱭᱮᱴ ᱥᱠᱩᱞ ᱨᱮᱱ ᱯᱟᱲᱦᱟᱜᱼᱟ᱾ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱠᱷᱮᱨᱣᱟᱞ ᱦᱟᱸᱥᱫᱟ᱾ ᱟᱨ ᱟᱢᱟᱜ ᱧᱩᱛᱩᱢ ᱫᱚ? ᱯᱨᱚᱥᱟᱱᱛᱚ ᱢᱩᱨᱢᱩ᱾ ᱟᱪᱪᱷᱟ, ᱟᱢ ᱫᱚ ᱞᱟᱹᱭ ᱢᱮ, ᱚᱠᱟ ᱠᱞᱟᱥ ᱨᱮᱢ ᱯᱟᱲᱦᱟᱜ ᱠᱟᱱᱟ? 11 ᱨᱮ᱾ 11 ᱨᱮ᱾ ᱟᱨ ᱟᱢᱟᱜ ᱚᱲᱟᱜ ᱫᱚ ᱚᱠᱟᱨᱮ? ᱪᱚᱱᱫᱨᱚᱠᱳᱱᱟ ᱨᱳᱰ᱾ ᱟᱨ ᱱᱚᱜᱼᱚᱭ ᱟᱢ ᱫᱚ ᱚᱠᱟ ᱠᱞᱟᱥ ᱨᱮᱢ ᱯᱟᱲᱦᱟᱜ ᱠᱟᱱᱟ? 11 ᱨᱮ᱾ ᱟᱪᱪᱷᱟ, ᱟᱢ ᱱᱚᱣᱟ ᱠᱚᱞᱮᱡᱤᱭᱮᱴ ᱥᱠᱩᱞ ᱨᱮ ᱟᱢ ᱪᱤᱠᱟᱹᱛᱮ ᱱᱚᱰᱮ ᱢᱟᱱᱮ ᱯᱟᱲᱦᱟᱜ ᱨᱮᱱᱟᱜ ᱤᱭᱟᱹ ᱪᱟᱱᱥ ᱮᱢ ᱧᱟᱢ ᱠᱮᱫ ᱛᱟᱵᱚᱱᱟ? ᱢᱟᱱᱮ ᱚᱲᱟᱜ ᱦᱚᱲ ᱠᱚ ᱵᱷᱚᱨᱛᱤ ᱟᱠᱟᱫᱤᱧᱟ ᱵᱷᱟᱜᱮ ᱥᱠᱩᱞ ᱢᱮᱱᱛᱮ ᱱᱚᱣᱟ᱾ ᱟᱪᱪᱷᱟ, ᱛᱟᱦᱚᱞᱮ ᱞᱟᱹᱭ ᱢᱮ, ᱮᱢᱱᱤ ᱟᱹᱛᱩ ᱫᱤᱥᱚᱢ ᱨᱮᱱᱟᱜ ᱥᱠᱩᱞ ᱟᱨ ᱱᱚᱣᱟ ᱥᱠᱩᱞ ᱨᱮᱱᱟᱜ ᱠᱤ ᱡᱟᱦᱟᱱᱟᱜ ᱯᱷᱟᱨᱟᱠ ᱢᱮᱱᱟᱜᱼᱟ? ᱯᱷᱟᱨᱟᱠ ᱫᱚ ᱵᱚᱞᱛᱮ ᱱᱚᱰᱮ ᱠᱟᱹᱴᱤᱡ ᱵᱷᱟᱜᱮ ᱴᱷᱤᱠ ᱠᱚ ᱵᱩᱡᱷᱟᱹᱣ ᱟᱹᱱᱤᱡᱼᱟ, ᱵᱮᱥᱤ ᱥᱚᱢᱚᱭ ᱫᱷᱚᱨᱮ ᱠᱟᱹᱴᱤᱡ ᱵᱷᱟᱜᱮ ᱴᱷᱤᱠ ᱠᱚ ᱵᱩᱡᱷᱟᱹᱣ ᱟᱹᱱᱤᱡᱼᱟ, ᱠᱟᱹᱴᱤᱡ ᱵᱩᱡᱷᱟᱹᱣ ᱠᱟᱛᱮ ᱚᱞ ᱦᱚᱪᱚ ᱟᱹᱱᱤᱡᱼᱟ ᱠᱚ ᱡᱷᱚᱛᱚ ᱜᱮ ᱵᱷᱟᱜᱮ ᱴᱷᱤᱠ ᱛᱮ᱾ ᱟᱪᱪᱷᱟ, ᱟᱨ ᱢᱤᱫ ᱯᱟᱹᱴᱷᱩᱣᱟᱹ ᱵᱚᱱ ᱠᱩᱞᱤ ᱞᱮᱜᱮ᱾ ᱟᱪᱪᱷᱟ ᱵᱟᱹᱵᱩ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱫᱚ ᱜᱳᱯᱤᱵᱚᱞᱞᱚᱵᱷᱯᱩᱨ᱾ ᱜᱳᱯᱤᱵᱚᱞᱞᱚᱵᱷᱯᱩᱨ ᱪᱮᱫ ᱟᱹᱛᱩ? ᱠᱚᱭᱟᱥᱳᱞ᱾ ᱟᱢ ᱫᱚ ᱱᱚᱣᱟ ᱠᱚᱞᱮᱡᱤᱭᱮᱴ ᱥᱠᱩᱞ ᱨᱮ ᱪᱤᱠᱟᱹᱛᱮ ᱯᱟᱲᱦᱟᱜ ᱮᱢ ᱦᱮᱡ ᱮᱱᱟ? ᱤᱧ ᱫᱚ 5 ᱨᱤᱧ ᱵᱷᱚᱨᱛᱤ ᱟᱠᱟᱱᱟ᱾ ᱟᱪᱪᱷᱟ᱾ ᱮᱢᱱᱤ 5 ᱨᱮ᱾ ᱟᱪᱪᱷᱟ, ᱱᱚᱜᱼᱚᱭ ᱡᱮ ᱠᱚᱞᱮᱡᱤᱭᱮᱴ ᱥᱠᱩᱞ ᱨᱮᱢ ᱚᱞᱚᱜ ᱠᱟᱱᱟ, ᱦᱮᱸ, ᱮᱴᱟᱜ ᱥᱠᱩᱞ ᱠᱷᱚᱱᱟᱜ ᱱᱚᱣᱟ ᱠᱚᱞᱮᱡᱤᱭᱮᱴ ᱥᱠᱩᱞ ᱨᱮᱱᱟᱜ ᱯᱷᱟᱨᱟᱠ ᱫᱚ ᱪᱮᱫ ᱠᱟᱱᱟ? ᱯᱷᱟᱨᱟᱠ ᱫᱚ ᱦᱩᱭᱩᱜ ᱠᱟᱱᱟ, ᱟᱛᱳ ᱥᱠᱩᱞ ᱠᱷᱚᱱᱟᱜ ᱫᱚ ᱱᱚᱣᱟ ᱫᱚ ᱥᱚᱦᱚᱨ ᱵᱟᱡᱟᱨ ᱨᱮᱱ ᱥᱠᱩᱞ, ᱠᱟᱨᱚᱱ ᱥᱚᱦᱚᱨ ᱵᱟᱡᱟᱨ ᱨᱮᱱ ᱱᱟᱣᱟ ᱱᱟᱣᱟ ᱜᱤᱫᱽᱨᱟᱹ ᱥᱟᱞᱟᱜ ᱯᱟᱲᱦᱟᱣ ᱨᱮᱱᱟᱜ ᱢᱤᱫᱴᱟᱝ ᱚᱵᱷᱤᱜᱽᱜᱚᱛᱟ ᱧᱟᱢᱚᱜᱼᱟ᱾ ᱟᱨ ᱩᱱᱠᱩ ᱥᱟᱞᱟᱜ ᱯᱟᱲᱦᱟᱣ ᱨᱮ ᱢᱤᱫᱴᱟᱝ ᱠᱚᱢᱯᱤᱴᱤᱥᱮᱱ ᱛᱟᱦᱮᱱᱟ, ᱠᱚᱢᱯᱤᱴᱤᱥᱮᱱ ᱞᱮᱠᱟᱛᱮ ᱯᱟᱲᱦᱟᱣ ᱵᱷᱟᱜᱮ ᱵᱩᱡᱷᱟᱹᱜᱼᱟ᱾ ᱟᱪᱪᱷᱟ, ᱱᱚᱜᱼᱚᱭ ᱡᱮ ᱟᱢ ᱢᱟ ᱯᱟᱹᱴᱷᱩᱣᱟᱹ ᱠᱟᱱᱟᱢ, ᱟᱢ ᱫᱚ ᱠᱞᱟᱥ 9 ᱨᱮᱢ ᱯᱟᱲᱦᱟᱜ ᱮᱢ ᱞᱟᱹᱭ ᱠᱮᱫᱟ, ᱦᱮᱸ᱾ ᱟᱪᱪᱷᱟ, ᱱᱚᱣᱟ ᱯᱟᱲᱦᱟᱣ ᱥᱟᱶᱛᱮ ᱟᱨ ᱟᱢ ᱪᱮᱫ ᱠᱚᱢ ᱪᱤᱠᱟᱹᱭᱟ? ᱯᱟᱲᱦᱟᱣ ᱥᱟᱶᱛᱮ ᱠᱷᱮᱞ ᱵᱟᱲᱟ ᱜᱤᱭᱟᱹᱧ᱾ ᱟᱨ ᱵᱟᱹᱵᱩ, ᱟᱢ ᱫᱚ? ᱤᱧ ᱦᱚᱸ ᱠᱷᱮᱞ ᱵᱟᱲᱟ ᱜᱮ᱾ ᱛᱟᱦᱚᱞᱮ ᱟᱢ ᱫᱚ ᱦᱟᱯᱮᱱ ᱫᱤᱱ ᱨᱮ, ᱢᱟᱱᱮ, ᱱᱚᱜᱼᱚᱭ ᱡᱮ ᱠᱚᱞᱮᱡᱽ ᱥᱠᱩᱞ ᱨᱮᱢ ᱯᱟᱲᱦᱟᱜ ᱠᱟᱱᱟ, ᱠᱞᱟᱥ 11 ᱨᱮᱢ ᱯᱟᱲᱦᱟᱜ ᱠᱟᱱᱟ, ᱟᱢ ᱦᱟᱯᱮᱱ ᱫᱤᱱ ᱨᱮ ᱪᱤᱞᱤ ᱦᱩᱭᱩᱜ ᱥᱟᱱᱟᱭᱮᱫ ᱢᱮᱭᱟ? ᱦᱩᱭ ᱫᱚ ᱮᱠᱷᱚᱱᱳ ᱟᱹᱣᱨᱤᱧ ᱤᱭᱟᱹᱭᱟ ᱩᱱᱟᱹᱜ ᱫᱚ᱾ ᱦᱮᱸ, ᱠᱷᱮᱞᱣᱟᱲ ᱦᱚᱸ ᱦᱩᱭ ᱫᱟᱲᱮᱭᱟᱜ ᱟᱹᱧ, ᱠᱳᱱᱳ ᱡᱮ ᱵᱷᱟᱜᱮ ᱴᱷᱤᱠ ᱤᱱᱴᱟᱨᱵᱷᱤᱭᱩ, ᱢᱟᱱᱮ, ᱤᱭᱟᱹ ᱧᱟᱢ ᱠᱟᱛᱮ, ᱵᱷᱟᱜᱮ ᱴᱷᱤᱠ ᱯᱟᱲᱦᱟᱣ ᱠᱟᱛᱮ ᱡᱩᱫᱤ ᱧᱮᱞ ᱠᱷᱟᱱ᱾ ᱟᱪᱪᱷᱟ, ᱚᱱᱟ ᱠᱟᱛᱷᱟᱢ ᱞᱟᱹᱭ ᱫᱟ ᱛᱚ? ᱛᱟᱦᱚᱞᱮ ᱟᱯᱮ ᱱᱚᱣᱟ ᱠᱚᱞᱮᱡᱽ ᱥᱠᱩᱞ ᱨᱮ ᱟᱵᱚ ᱥᱟᱱᱛᱟᱲ ᱜᱤᱫᱽᱨᱟᱹ ᱠᱚ ᱛᱤᱱᱟᱹᱜ ᱠᱚ ᱯᱟᱲᱦᱟᱜ ᱠᱟᱱ ᱛᱟᱵᱚᱱᱟ? ᱥᱟᱱᱛᱟᱲ ᱜᱤᱫᱽᱨᱟᱹ ᱱᱤᱛᱚᱜ ᱟᱞᱮ ᱦᱳᱥᱴᱮᱞ ᱨᱮ ᱢᱚᱬᱮ ᱦᱚᱲ ᱢᱮᱱᱟᱜ ᱞᱮᱭᱟ᱾ ᱟᱨ ᱯᱟᱲᱦᱟᱜ ᱜᱮᱭᱟ ᱠᱚ, ᱟᱨᱦᱚᱸ ᱵᱟᱨ ᱯᱮ ᱦᱚᱲ ᱠᱚ ᱦᱤᱡᱩᱜ ᱜᱮᱭᱟ ᱵᱟᱭᱨᱮ ᱠᱷᱚᱱ, ᱦᱚᱲ ᱜᱤᱫᱽᱨᱟᱹ᱾ ᱛᱟᱦᱚᱞᱮ ᱟᱯᱮ ᱱᱚᱣᱟ ᱠᱚᱞᱮᱡᱽ ᱥᱠᱩᱞ ᱨᱮ ᱯᱟᱲᱦᱟᱜ ᱠᱟᱱ ᱫᱚ, ᱟᱯᱮ ᱪᱮᱛᱟᱱ ᱨᱮ ᱡᱟᱦᱟᱱᱟᱜ, ᱢᱟᱱᱮ, ᱮᱴᱟᱜ ᱯᱟᱹᱨᱥᱤ ᱥᱮ ᱮᱴᱟᱜ ᱡᱟᱹᱛᱤ ᱨᱮᱱ ᱜᱤᱫᱽᱨᱟᱹ ᱠᱚ ᱯᱟᱪᱮ ᱟᱯᱮ ᱥᱮᱫ ᱡᱟᱦᱟᱱᱟᱜ ᱚᱱᱠᱟ ᱵᱟᱹᱲᱤᱡ ᱠᱚᱠᱚ ᱵᱮᱵᱚᱦᱟᱨ ᱜᱮᱭᱟ? ᱵᱟᱝᱟ, ᱠᱳᱱᱳ ᱵᱟᱹᱲᱤᱡ ᱵᱮᱵᱚᱦᱟᱨ ᱵᱟᱝᱟ᱾ ᱵᱟᱹᱲᱤᱡ ᱵᱮᱵᱚᱦᱟᱨ ᱵᱟᱝᱟ? ᱵᱟᱝᱟ᱾ ᱟᱪᱪᱷᱟ, ᱱᱚᱜᱼᱚᱭ ᱡᱮ ᱟᱯᱮ ᱡᱮ ᱥᱟᱱᱛᱟᱲ ᱜᱤᱫᱽᱨᱟᱹ ᱯᱮ ᱯᱟᱲᱦᱟᱜ ᱠᱟᱱᱟ, ᱱᱚᱜᱼᱚᱭ ᱱᱚᱣᱟ ᱰᱨᱮᱥ ᱠᱚᱫᱚ, ᱱᱚᱣᱟ ᱠᱚᱫᱚ ᱥᱠᱩᱞ ᱠᱷᱚᱱ ᱠᱚ ᱮᱢᱟ ᱯᱮᱭᱟ ᱥᱮ ᱟᱯᱮ ᱛᱮᱯᱮ ᱠᱤᱨᱤᱧᱟ? ᱥᱠᱩᱞ ᱠᱷᱚᱱᱟᱜ ᱠᱚ ᱮᱢᱚᱜ ᱜᱮᱭᱟ᱾ ᱟᱨ ᱥᱠᱩᱞ ᱠᱷᱚᱱᱟᱜ ᱠᱚ ᱮᱢᱚᱜ ᱜᱮᱭᱟ, ᱟᱨ ᱱᱚᱣᱟ ᱠᱚᱫᱚ ᱠᱤᱨᱤᱧ ᱦᱩᱭᱩᱜ ᱜᱮᱭᱟ, ᱱᱚᱣᱟ ᱡᱟᱦᱟᱸ ᱴᱟᱭ ᱟᱨ ᱵᱮᱞᱴ ᱠᱚᱫᱚ ᱠᱤᱨᱤᱧ ᱦᱩᱭᱩᱜ ᱜᱮᱭᱟ᱾ ᱟᱨ ᱱᱚᱜᱼᱚᱭ ᱡᱮ ᱦᱳᱥᱴᱮᱞ ᱨᱮᱯᱮ ᱛᱟᱦᱮᱱ ᱠᱟᱱ ᱫᱚ, ᱦᱳᱥᱴᱮᱞ ᱨᱮᱯᱮ ᱛᱟᱦᱮᱱ ᱠᱟᱱ ᱫᱚ, ᱱᱚᱰᱮ ᱫᱚ ᱠᱟᱹᱣᱰᱤ ᱮᱢᱚᱜ ᱦᱩᱭᱩᱜᱼᱟ ᱥᱮ ᱥᱚᱨᱠᱟᱨ ᱜᱮ ᱟᱯᱮ ᱮᱢᱟ ᱯᱮ ᱠᱟᱱᱟ? ᱠᱟᱹᱣᱰᱤ ᱮᱢ ᱦᱩᱭᱩᱜ ᱜᱮᱭᱟ᱾ ᱟᱨ ᱛᱤᱱᱟᱹᱜ ᱠᱟᱛᱮ ᱮᱢ ᱦᱩᱭᱩᱜᱼᱟ? 2000 ᱴᱟᱠᱟ ᱠᱟᱛᱮ᱾ ᱦᱮᱸ? 2000 ᱴᱟᱠᱟ ᱠᱟᱛᱮ᱾ ᱟᱨ ᱪᱟᱸᱫᱳ ᱨᱮ ᱛᱟᱦᱚᱞᱮ 2000 ᱴᱟᱠᱟ ᱮᱢ ᱦᱩᱭᱩᱜᱼᱟ᱾ ᱛᱟᱨᱯᱚᱨ ᱟᱯᱮ ᱫᱚ ᱱᱚᱜᱼᱚᱭ ᱥᱴᱟᱭᱯᱷᱮᱱᱰ, ᱵᱩᱠ ᱨᱮᱱᱴ, ᱱᱚᱣᱟ ᱠᱚ ᱴᱟᱠᱟ ᱯᱮ ᱧᱟᱢᱟ ᱥᱮ ᱵᱟᱝ? ᱥᱴᱟᱭᱯᱷᱮᱱᱰ ᱴᱟᱠᱟ ᱠᱚ ᱢᱟᱛᱚ ᱵᱟᱝ ᱧᱟᱢᱚᱜ ᱠᱟᱱᱟ ᱟᱯᱟᱛᱚᱛᱚ᱾ ᱟᱨ ᱱᱚᱜᱼᱚᱭ ᱡᱮ ᱟᱯᱮ ᱯᱮ ᱯᱟᱲᱦᱟᱜ ᱠᱟᱱ ᱫᱚ, ᱛᱤᱱᱟᱹᱜ ᱜᱟᱱ ᱯᱩᱛᱷᱤ ᱫᱚ, ᱠᱤᱪᱷᱩ ᱜᱟᱱ ᱯᱩᱛᱷᱤ ᱫᱚ ᱥᱚᱨᱠᱟᱨ ᱯᱟᱦᱴᱟ ᱠᱷᱚᱱ ᱠᱚ ᱮᱢᱚᱜᱼᱟ, ᱚᱱᱠᱟᱱ ᱯᱩᱛᱷᱤ ᱠᱚᱫᱚ ᱟᱯᱮ ᱯᱮ ᱧᱟᱢ ᱮᱫᱟ ᱥᱮ ᱟᱯᱮ ᱛᱮᱯᱮ ᱠᱤᱨᱤᱧ ᱮᱫᱟ? ᱵᱟ, ᱯᱩᱛᱷᱤ ᱠᱚᱫᱚ ᱮᱢᱚᱜ ᱠᱟᱱ ᱜᱮᱭᱟ ᱠᱚ, ᱟᱨ ᱠᱚᱛᱮᱠ ᱠᱤᱨᱤᱧ ᱦᱩᱭᱩᱜ ᱜᱮᱭᱟ ᱵᱟᱨᱭᱟ ᱯᱮᱭᱟ ᱵᱳᱭ ᱠᱚᱫᱚ᱾ ᱟᱪᱪᱷᱟ, ᱱᱚᱜᱼᱚᱭ ᱡᱮ ᱦᱳᱥᱴᱮᱞ ᱨᱮᱯᱮ ᱛᱟᱦᱮᱱ ᱠᱟᱱᱟ, ᱦᱳᱥᱴᱮᱞ ᱨᱮᱱᱟᱜ ᱡᱚᱢ ᱧᱩ ᱠᱚᱫᱚ ᱪᱮᱫ ᱞᱮᱠᱟ? ᱵᱷᱟᱜᱤ ᱜᱮ? ᱡᱚᱢ ᱧᱩ ᱫᱚ ᱵᱷᱟᱜᱮ ᱜᱮ᱾ ᱢᱤᱫ ᱵᱮᱲᱟ ᱟᱢᱤᱥ ᱠᱚ ᱮᱢᱟ, ᱢᱤᱫ ᱵᱮᱲᱟ ᱱᱤᱨᱟᱢᱤᱥ ᱡᱚᱢ᱾ ᱟᱪᱪᱷᱟ, ᱠᱚᱞᱮᱡᱽ ᱥᱠᱩᱞ ᱨᱮᱱᱟᱜ ᱦᱳᱥᱴᱮᱞ ᱠᱷᱚᱱᱟᱜ ᱟᱨ ᱮᱴᱟᱜ ᱥᱠᱩᱞ ᱨᱮᱱᱟᱜ ᱦᱳᱥᱴᱮᱞ ᱨᱮᱱᱟᱜ ᱠᱚ ᱡᱟᱦᱟᱸ ᱠᱚ, ᱢᱟᱱᱮ, ᱱᱚᱣᱟ ᱰᱤᱥᱤᱯᱞᱤᱱ ᱠᱚ ᱪᱮᱫ ᱞᱮᱠᱟ, ᱢᱤᱫ ᱨᱚᱠᱚᱢ ᱜᱮᱭᱟ ᱥᱮ ᱡᱩᱫᱟᱹ ᱜᱮᱭᱟ? ᱮᱴᱟᱜ ᱥᱠᱩᱞ ᱢᱟᱛᱚ ᱵᱟᱝ ᱥᱮᱱ ᱦᱩᱭ ᱠᱟᱱᱟ, ᱚᱱᱟᱛᱮ ᱞᱟᱹᱭ ᱵᱟᱝ ᱜᱟᱱᱚᱜᱼᱟ, ᱠᱤᱱᱛᱩ ᱦᱳᱥᱴᱮᱞ ᱨᱮᱱᱟᱜ ᱫᱚ ᱰᱤᱥᱤᱯᱞᱤᱱ ᱫᱚ ᱵᱷᱟᱜᱮ ᱜᱮᱭᱟ, ᱱᱚᱣᱟ ᱦᱳᱥᱴᱮᱞ ᱨᱮᱱᱟᱜ ᱫᱚ᱾ ᱴᱷᱤᱠ ᱜᱮᱭᱟ ᱵᱟᱹᱵᱩ, ᱟᱞᱮ ᱞᱮ ᱟᱥᱚᱜᱼᱟ ᱟᱹᱵᱤᱱ ᱟᱨᱚ ᱵᱟᱱᱟ ᱦᱚᱲ ᱵᱷᱟᱹᱜᱤ ᱞᱮᱠᱟ ᱯᱟᱲᱦᱟᱜ ᱵᱤᱱ᱾ ᱦᱮᱸ, ᱟᱹᱵᱤᱱ ᱪᱮᱛᱟᱱ ᱨᱮ ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱛᱷᱩᱢ ᱛᱟᱦᱮᱱᱟ᱾ ᱢᱟ ᱮᱱᱠᱷᱟᱱ ᱱᱟᱯᱟᱭ ᱜᱮ, ᱛᱮᱦᱮᱧ ᱫᱚ ᱱᱤᱱᱟᱹᱜ ᱜᱮ, ᱟᱨᱦᱚᱸ ᱛᱟᱭᱚᱢ ᱛᱮᱵᱚᱱ ᱜᱟᱞᱢᱟᱨᱟᱣᱟ᱾ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱰᱩᱢᱩᱨᱤᱭᱟᱹ ᱵᱚᱱᱚᱛ ᱨᱮ ᱢᱮᱱᱟᱜ ᱠᱟᱴᱟᱥᱳᱞ ᱯᱚᱧᱪᱟᱭᱮᱛ ᱨᱮᱱᱟᱜ ᱢᱩᱜᱩᱰᱤᱦᱟᱹ ᱟᱛᱳ ᱨᱮ ᱢᱮᱱᱟᱭ 40 ᱥᱮᱨᱢᱟ ᱢᱟᱨᱟᱝ ᱩᱢᱮᱨᱟᱱ ᱟᱹᱫᱤᱵᱟᱹᱥᱤ ᱢᱟᱹᱱᱢᱤ ᱵᱟᱱᱨᱟ ᱯᱟᱨᱚᱢᱮᱱ ᱢᱤᱫ ᱥᱮᱨᱢᱟ ᱠᱷᱚᱱ ᱛᱚᱣᱟ ᱫᱟᱨᱮ ᱟᱡᱟᱨ ᱨᱮ ᱯᱟᱲᱟᱣ ᱟᱠᱟᱱᱟ, ᱡᱟᱦᱟᱸ ᱱᱤᱛ ᱮᱴᱟᱜ ᱟᱡᱟᱨ ᱥᱮᱫ ᱩᱪᱟᱹᱲᱚᱜ ᱠᱟᱱᱟ᱾ ᱫᱤᱱᱟᱹᱢ ᱫᱤᱱ ᱜᱮ ᱚᱱᱟ ᱠᱷᱟᱹᱛᱤᱨ ᱦᱟᱹᱥᱩᱭᱮ ᱠᱟᱱᱟ᱾ ᱪᱮᱫ ᱪᱮᱠᱟᱭ ᱦᱩᱭᱩᱜᱼᱟ ᱵᱟᱭ ᱵᱩᱡᱷᱟᱹᱣ ᱛᱤᱭᱟᱹᱜ ᱫᱟᱲᱮᱭᱟᱜ ᱠᱟᱱ ᱛᱟᱦᱮᱸ ᱠᱟᱱᱟ, ᱪᱮᱫᱟᱜ ᱥᱮ ᱚᱲᱟᱜ ᱨᱮᱱᱟᱜ ᱦᱟᱞᱚᱛ ᱮᱠᱟᱞ ᱜᱮ ᱵᱟᱝ ᱵᱷᱟᱜᱮᱭᱟ᱾ ᱯᱷᱳᱱ ᱠᱟᱛᱮ ᱵᱟᱰᱟᱭ ᱧᱟᱢ ᱠᱮᱫᱟ ᱰᱩᱢᱩᱨᱤᱭᱟᱹ JAM ᱠᱳষᱟধ্যᱠᱠᱷᱚ ᱪᱳᱭᱛᱚᱱ ᱢᱩᱨᱢᱩ ᱯᱟᱨᱚᱢᱮᱱ 16 ᱰᱤᱥᱮᱢᱵᱚᱨ 2021 ᱦᱤᱞᱳᱜ ᱢᱩᱠᱷᱤᱭᱟᱹ ᱥᱚᱦᱚᱫᱮᱵ ᱢᱩᱨᱢᱩ ᱟᱨ JMM panchayat ᱥᱚᱪᱤᱵᱽ ᱠᱟᱴᱟᱥᱳᱞ ᱨᱟᱢᱪᱚᱸᱫᱽᱨᱚ ᱥᱚᱨᱮᱱ ᱥᱚᱸᱜᱮᱛᱮ ᱢᱟᱜᱩᱰᱤᱦᱤ ᱟᱹᱛᱩ ᱥᱮᱴᱮᱨ ᱞᱮᱱᱟ᱾ ᱢᱟᱹᱱᱤ ᱯᱟᱱᱰᱟ ᱥᱟᱶ 16 ᱥᱮᱨᱢᱟ ᱨᱮᱱ ᱟᱹᱫᱤᱵᱟᱹᱥᱤ ᱯᱟᱵᱽᱱᱟ ᱥᱤᱱᱫᱷᱩ ᱯᱟᱨᱚᱢᱮᱱ 5 ᱥᱮᱨᱢᱟ ᱠᱷᱚᱱ ᱢᱤᱫ ᱛᱤ ᱛᱮ ᱠᱟᱹᱢᱤ ᱜᱮ ᱵᱟᱝ ᱜᱟᱱᱚᱜᱼᱟ ᱢᱮᱱᱫᱚ ᱚᱵᱚᱥ ᱟᱠᱟᱱ ᱛᱟᱭᱟ᱾ ᱯᱟᱵᱽᱱᱟ ᱥᱤᱱᱫᱷᱩ ᱞᱟᱹᱭ ᱟᱠᱟᱫᱟ, ᱵᱚᱞ ᱠᱷᱮᱞ ᱚᱠᱛᱚ ᱨᱟᱹᱯᱩᱫ ᱞᱮᱱᱟ, ᱚᱱᱟ ᱚᱠᱛᱚ ᱨᱟᱱ ᱢᱩᱨᱜᱟᱹᱱ ᱦᱚᱪᱚ ᱞᱮᱱ ᱜᱮᱭᱟ, ᱢᱮᱱᱠᱷᱟᱱ ᱴᱷᱤᱠ ᱞᱮᱠᱟᱛᱮ ᱵᱟᱝ ᱦᱩᱭ ᱞᱮᱱᱟ᱾ ᱚᱱᱟ ᱛᱟᱭᱚᱢ ᱦᱚᱸ ᱠᱩᱨᱩᱢᱩᱴᱩ ᱪᱟᱞᱟᱣ ᱤᱫᱤᱜ ᱛᱟᱦᱮᱸ ᱠᱟᱱ ᱜᱮᱭᱟ, ᱢᱮᱱᱠᱷᱟᱱ ᱠᱟᱹᱣᱰᱤ ᱟᱱᱟᱴ ᱠᱷᱟᱹᱛᱤᱨ ᱛᱮᱦᱮᱧ ᱱᱚᱣᱟ ᱦᱟᱞᱚᱛ ᱨᱮ ᱢᱮᱱᱟᱭᱟ ᱢᱮᱱᱛᱮ ᱞᱟᱹᱭ ᱠᱮᱫᱟ᱾ ᱚᱱᱟ ᱠᱟᱛᱷᱟ ᱟᱸᱡᱚᱢ ᱠᱟᱛᱮ ᱥᱚᱸᱜᱮ ᱥᱚᱸᱜᱮ ᱛᱮ ᱯᱩᱨᱵᱚ ᱥᱤᱝᱵᱷᱩᱢ ᱥᱤᱵᱤᱞ ᱥᱟᱨᱡᱚᱱ ᱥᱟᱶ ᱨᱚᱯᱚᱲ ᱦᱩᱭᱮᱱᱟ᱾ ᱤᱱᱟᱹ ᱜᱚᱲᱚ ᱥᱚᱯᱚᱦᱚᱫ ᱛᱮᱜᱮ ᱨᱟᱸᱪᱤ ᱨᱤᱢᱥ ᱦᱟᱥᱯᱟᱛᱟᱞ ᱨᱟᱱ ᱢᱩᱨᱜᱟᱹᱱ ᱦᱩᱭᱩᱜᱼᱟ ᱢᱮᱱᱛᱮ ᱵᱟᱰᱟᱭ ᱦᱚᱪᱚ ᱟᱠᱟᱫᱟᱭ᱾ ᱥᱮᱴᱮᱨ ᱠᱚ ᱛᱟᱦᱮᱸ ᱠᱟᱱᱟ ᱫᱤᱞᱤᱯ ᱦᱟᱸᱥᱫᱟ, ᱛᱟᱱᱤᱭᱟ ᱵᱟᱱᱨᱟ, ᱫᱟᱥᱩ ᱵᱟᱱᱨᱟ ᱮᱢᱟᱱ ᱠᱚ᱾ ᱯᱩᱨᱵᱚ ᱥᱤᱝᱵᱷᱩᱢ ᱨᱮᱱᱟᱜ ᱠᱟᱴᱟᱥᱳᱞ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾